ᱥᱟᱱᱟᱢ ᱠᱚᱜᱮ ᱥᱟᱹᱜᱩᱱ ᱫᱟᱨᱟᱢ ᱟᱞᱮᱭᱟᱜ ᱤᱭᱩᱴᱤᱭᱩᱵᱽ ᱪᱮᱱᱮᱞ ᱨᱮ᱾ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱚᱱᱟ ᱥᱴᱨᱚ ᱛᱮᱫᱚ ᱵᱟᱵᱟ ᱡᱷᱟᱲ ᱵᱟᱹᱛᱤ ᱞᱮᱠᱟᱧ ᱡᱩᱛ ᱟᱭ ᱞᱟᱹᱜᱤᱫ᱾ ᱱᱚᱣᱟ ᱠᱚᱫᱚ ᱟᱹᱰᱤ ᱫᱤᱱ ᱨᱤᱧ ᱡᱩᱛ ᱟᱠᱟᱫᱟ, ᱡᱩᱛ ᱜᱮ ᱵᱟᱹᱧ ᱡᱩᱛ ᱟᱭ ᱠᱟᱱᱟ᱾ ᱳᱭ ᱡᱚᱱᱱᱮ ᱛᱮᱦᱮᱧ ᱤᱧ ᱢᱚᱱᱮ ᱠᱟᱫᱟ ᱡᱩᱛ ᱟᱭᱟᱹᱧ᱾ ᱛᱮᱦᱮᱧ ᱦᱚᱸ ᱱᱟᱜ ᱠᱷᱟᱱᱤᱧ ᱡᱩᱛ ᱫᱟᱲᱮᱭᱟᱜᱼᱟ ᱪᱚ ᱵᱟᱝ ᱪᱚ᱾ ᱟᱨ ᱢᱤᱫᱴᱤᱡ ᱵᱷᱤᱰᱤᱭᱳᱧ ᱩᱫᱩᱜ ᱟᱯᱮᱭᱟ᱾ ᱱᱚᱣᱟ ᱫᱚ ᱦᱚᱞᱟ ᱧᱤᱫᱟᱹ ᱨᱮᱱᱟᱜ ᱵᱷᱤᱰᱤᱭᱳ ᱠᱟᱱᱟ᱾ ᱦᱚᱞᱟ ᱧᱤᱫᱟᱹ ᱠᱟᱱᱟ ᱟᱨ ᱚᱱᱠᱟᱭ ᱛᱟᱵᱮᱨ ᱟᱠᱟᱱᱟ ᱟᱪᱠᱟ ᱜᱮ᱾ ᱯᱟᱹᱭᱞᱟᱹ ᱦᱚᱞᱟ ᱜᱮ ᱛᱟᱵᱮᱨ, ᱥᱤᱧ ᱵᱮᱲᱟ ᱠᱟᱹᱡ ᱮ ᱛᱟᱵᱮᱨ ᱞᱮᱱᱟ, ᱛᱚᱵᱮ ᱥᱤᱧ ᱵᱮᱲᱟ ᱫᱚ ᱵᱚᱛᱚᱨ ᱛᱮ ᱮᱠᱞᱟ ᱜᱤᱧ ᱛᱟᱦᱮᱸ ᱠᱟᱱᱟ ᱚᱲᱟᱜ ᱨᱮ, ᱚᱠᱚᱭ ᱵᱟᱠᱚ ᱛᱟᱦᱮᱸ ᱠᱟᱱ ᱛᱮ ᱛᱟᱲᱟᱛᱟᱲᱤᱧ ᱥᱚᱡᱷᱮ ᱠᱟᱫᱮᱭᱟ᱾ ᱟᱨ ᱛᱮᱦᱮᱧ ᱫᱚ ᱠᱟᱹᱴᱤᱡ ᱟᱹᱰᱤ ᱜᱷᱟᱹᱲᱤᱡ ᱞᱮ ᱤᱭᱟᱹ ᱞᱮᱫᱮᱭᱟ, ᱟᱹᱰᱤ ᱜᱷᱟᱹᱲᱤᱡ ᱵᱚᱞᱛᱮ 1 ᱢᱤᱱᱤᱴ ᱜᱟᱱ ᱡᱟᱹᱱᱤᱡ᱾ ᱟᱨ ᱥᱟᱢᱟᱝ ᱫᱷᱟᱨᱮ ᱛᱤᱧ ᱠᱮᱢᱮᱨᱟᱭ ᱠᱟᱱ ᱛᱟᱦᱮᱸᱫ, ᱚᱱᱟ ᱫᱷᱟᱨᱮ ᱫᱚ ᱧᱩᱛ ᱜᱮᱭᱟ, ᱢᱮᱫᱦᱟ ᱧᱩᱛ ᱜᱮ ᱧᱮᱞᱚᱜ ᱠᱟᱱᱟ, ᱯᱚᱨᱤᱥᱠᱟᱨ ᱥᱟᱺᱦᱤᱡ ᱵᱟᱝ ᱫᱤᱥᱟᱹᱜ ᱠᱟᱱᱟ᱾ ᱢᱟ ᱧᱮᱞᱮ ᱯᱮ, ᱛᱟᱵᱮᱨᱚᱜ ᱠᱟᱱ ᱨᱮᱦᱚᱸᱭ ᱦᱚᱪᱪᱷᱮ ᱠᱟᱹᱴᱩᱵ ᱫᱚ ᱡᱚᱢᱮᱫ ᱛᱟᱭ ᱜᱮᱭᱟᱭ᱾ ᱛᱤ ᱥᱚᱡᱷᱮ ᱨᱮᱱᱟᱜ ᱫᱟᱲᱮ ᱵᱟᱹᱱᱩᱜ ᱛᱟᱭᱟ, ᱚᱱᱟ ᱠᱟᱹᱴᱩᱵ ᱮ ᱡᱚᱢᱮᱫ ᱛᱟᱭᱟ ᱪᱮᱫ ᱞᱮᱠᱟ᱾ ᱱᱤᱛᱚᱜ ᱫᱚ ᱵᱚᱲᱚ ᱞᱟᱭᱤᱴ ᱤᱧ ᱟᱹᱜᱩ ᱟᱠᱟᱫ ᱛᱮ ᱞᱟᱭᱤᱴ ᱮ ᱠᱟᱹᱱᱟᱹᱧ, ᱠᱟᱨᱚᱱ ᱢᱮᱫᱦᱟ ᱵᱟᱝ ᱫᱤᱥᱟᱹᱜ ᱠᱟᱱ ᱛᱟᱭᱟ ᱛᱚ, ᱧᱩᱛ ᱜᱮ ᱧᱮᱞᱚᱜ ᱠᱟᱱᱟ᱾ ᱳᱭ ᱡᱚᱱᱱᱚᱧ ᱞᱟᱹᱭᱫᱟ ᱦᱟᱯᱮ ᱠᱟᱹᱡ ᱢᱮᱫᱦᱟᱧ ᱫᱤᱥᱟᱹ ᱦᱚᱪᱚᱭ ᱛᱟᱭᱟ, ᱳᱭ ᱡᱚᱱᱱᱚᱧ ᱞᱟᱭᱤᱴ ᱮ ᱠᱟᱱᱟ᱾ ᱢᱟ ᱧᱮᱞᱮ ᱯᱮ ᱪᱮᱫ ᱞᱮᱠᱟᱭ ᱠᱚᱭᱚᱜ ᱵᱟᱲᱟᱭᱮᱫᱟ, ᱠᱚᱛᱚ ᱡᱮᱢᱚᱱᱮ ᱵᱩᱡᱟ᱾ ᱛᱤᱱ ᱜᱷᱟᱹᱲᱤᱡ ᱵᱟᱭ ᱦᱩᱭᱮᱱ ᱛᱮ ᱵᱮᱨᱮᱫ ᱠᱟᱱᱟᱭ, ᱪᱮᱠᱟ ᱠᱚᱭᱚᱜ ᱠᱟᱫᱟᱭ᱾ ᱟᱪᱪᱷᱟ, ᱚᱱᱟ ᱪᱮᱞᱮ ᱠᱚᱭᱚᱜ ᱠᱟᱫᱟᱭ? ᱩᱱᱤ, ᱩᱱᱤ ᱟᱢᱟᱜ ᱞᱟᱦᱟᱨᱮ᱾ ᱵᱟᱭ ᱡᱩᱛ ᱯᱩᱨᱟᱹᱣ ᱦᱚᱪᱚ ᱟᱹᱫᱤᱧᱟ᱾ ᱠᱟᱹᱴᱤᱡ ᱤᱧ ᱡᱩᱛ ᱠᱟᱫᱟ ᱟᱨ ᱵᱮᱨᱮᱫ ᱮᱱᱟᱭ᱾ ᱯᱮ, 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 ᱯᱮ ᱜᱳᱞ ᱠᱟᱫᱟ, ᱯᱮ, ᱯᱮ ᱜᱳᱞ ᱠᱟᱫᱟ᱾ ᱦᱮᱸ ᱪᱮ? ᱯᱮ, ᱯᱮ ᱜᱳᱞ ᱠᱟᱫᱟ᱾ ᱥᱳᱱᱟ, ᱪᱤᱞᱤ ᱠᱚᱭᱚᱜ ᱠᱟᱱᱟᱢ, ᱪᱤᱞᱤ? ᱪᱚ, ᱛᱳᱯᱳᱭᱮᱭᱟᱹᱧ, ᱟᱫᱚ ᱛᱳᱯᱳ ᱪᱷᱟᱯᱟ ᱢᱤᱭᱟᱹᱧ, ᱪᱚ᱾ ᱛᱳᱯᱳ ᱪᱷᱟᱯᱟ ᱟᱢ᱾ ᱪᱮᱫ ᱞᱮᱠᱟᱭ ᱡᱚᱢ ᱫᱟ? ᱠᱟᱹᱴᱩᱵ ᱮ ᱡᱚᱢᱮᱫ ᱛᱟᱭᱟ᱾ ᱢᱚᱪᱟ ᱪᱮᱫ ᱞᱮᱠᱟ ᱟᱠᱟᱫ ᱛᱟᱭᱟ? ᱩᱞᱤ ᱫᱟᱜ ᱠᱚᱛᱮ ᱛᱷᱚᱲᱚ ᱛᱷᱚᱲᱚ ᱪᱟᱵᱟ ᱠᱟᱛᱮ᱾ ᱛᱳᱯᱳ ᱞᱟᱹᱜᱤᱫ, ᱛᱳᱯᱳᱭᱮᱭᱟᱹᱧ ᱟᱫᱚ᱾ ᱪᱚ ᱥᱳᱱᱟ, ᱛᱳᱯᱳ, ᱛᱳᱯᱳ᱾ ᱟᱨ ᱱᱚᱸᱰᱮ ᱫᱚ ᱛᱩᱯᱩ ᱦᱩᱭ ᱠᱟᱛᱮᱧ ᱜᱤᱛᱤᱡ ᱟᱠᱟᱫᱮᱭᱟ᱾ ᱚᱲᱟᱜ ᱨᱮᱫᱚ ᱧᱩᱛ ᱜᱮ, ᱧᱩᱛ ᱜᱮ ᱧᱮᱞᱚᱜ᱾ ᱧᱮᱞᱚᱜ ᱠᱟᱱᱟ᱾ ᱱᱤᱛᱚᱜ ᱫᱚ ᱫᱟᱠᱟ ᱡᱚᱢ ᱠᱟᱛᱮ ᱞᱤᱧ ᱫᱩᱲᱩᱵ ᱟᱠᱟᱱᱟ᱾ ᱫᱟᱠᱟ ᱩᱛᱩ ᱫᱚ ᱟᱫᱚ ᱵᱟᱹᱧ ᱩᱫᱩᱜ ᱟᱫ ᱯᱮᱭᱟ, ᱫᱚᱢᱮ ᱥᱤᱛᱩᱝ ᱠᱟᱱ ᱛᱟᱦᱮᱸᱫ, ᱥᱤᱛᱩᱝ ᱠᱟᱱ ᱛᱟᱦᱮᱸᱫ ᱫᱚᱢᱮ᱾ ᱟᱨ ᱱᱚᱰᱮ ᱵᱟᱵᱟ ᱦᱚᱸ ᱦᱟᱱᱛᱮ ᱱᱟᱛᱮ ᱠᱚᱭᱚᱜ ᱵᱟᱲᱟᱭᱮᱫᱟᱭ᱾ ᱟᱹᱰᱤ ᱥᱤᱛᱩᱝ ᱠᱟᱱ ᱜᱮ ᱮᱠᱷᱚᱱᱳ, ᱥᱤᱛᱩᱝ ᱥᱤᱛᱩᱝ ᱜᱮ᱾ ᱫᱟᱠᱟ ᱤᱥᱤᱱ ᱠᱮᱫᱟᱞᱤᱧ, ᱡᱚᱢ ᱠᱮᱫᱟᱞᱤᱧ᱾ ᱵᱟᱵᱟ ᱦᱚᱸ ᱪᱮᱫ ᱠᱚᱪᱚᱭ ᱨᱚᱲ ᱠᱟᱱᱟ, ᱯᱷᱟᱸᱠᱟ ᱥᱮᱫ ᱛᱩᱫ ᱥᱟᱱᱟᱭᱮ ᱠᱟᱱᱟ, ᱛᱟᱦᱮᱸ ᱵᱟᱝ ᱥᱟᱱᱟᱭᱮ ᱠᱟᱱᱟ ᱚᱲᱟᱜ ᱨᱮ᱾ ᱟᱫᱚ ᱥᱟᱨᱟᱫᱤᱱᱮ ᱛᱟᱦᱮᱸᱭᱮᱱᱟᱭ ᱥᱮ, ᱟᱫᱚ ᱛᱟᱦᱮᱸ ᱵᱟᱝ ᱥᱟᱱᱟᱭᱮ ᱠᱟᱱᱟ᱾ ᱟᱨ ᱠᱟᱹᱴᱤᱡ ᱠᱟᱛᱮᱫ ᱦᱚᱪᱪᱷᱮ ᱯᱷᱟᱸᱠᱟ ᱥᱮᱫ ᱞᱤᱧ ᱪᱟᱞᱟᱜᱼᱟ, ᱠᱚᱭᱚᱜ ᱵᱟᱲᱟᱭᱟ ᱚᱱᱟ ᱠᱚᱨᱮ ᱫᱟᱨᱮ ᱠᱚ, ᱰᱟᱝᱨᱤ ᱠᱚ, ᱢᱮᱨᱚᱢ ᱠᱚ, ᱥᱤᱢ ᱠᱚ, ᱠᱚᱭᱚᱜ ᱵᱟᱲᱟ ᱠᱚᱣᱟᱭ᱾ ᱱᱚᱜᱼᱚᱭ ᱱᱤᱛᱚᱜ ᱫᱚ ᱯᱷᱟᱸᱠᱟ ᱞᱤᱧ ᱪᱟᱞᱟᱜ ᱞᱟᱹᱜᱤᱫ᱾ ᱡᱟᱢᱟ ᱠᱚᱧ ᱯᱟᱞᱴᱟᱣ ᱠᱮᱫ ᱛᱟᱭᱟ, ᱱᱟᱹᱠᱤᱡ ᱠᱮᱫᱮᱭᱟᱹᱧ, ᱴᱤᱠᱞᱤ ᱠᱮᱫᱮᱭᱟᱹᱧ᱾ ᱯᱷᱟᱸᱠᱟ ᱪᱟᱞᱟᱜ ᱥᱟᱱᱟᱭᱮ ᱠᱟᱱᱟ, ᱛᱟᱦᱮᱸ ᱵᱟᱝ ᱥᱟᱱᱟᱭᱮ ᱠᱟᱱᱟ᱾ ᱨᱟᱜ ᱫᱟᱢ ᱦᱮᱸ ᱥᱮ ᱥᱳᱱᱟ? ᱯᱷᱟᱸᱠᱟ ᱪᱟᱞᱟᱜ ᱞᱟᱹᱜᱤᱫ᱾ ᱟᱹᱰᱤ ᱜᱷᱟᱹᱲᱤᱡ ᱮ ᱛᱟᱦᱮᱸᱭᱮᱱᱟᱭ ᱥᱮ ᱚᱲᱟᱜ ᱨᱮ, ᱟᱫᱚ ᱵᱷᱟᱜᱮ ᱵᱟᱭ ᱵᱩᱡᱽ ᱮᱫᱟ ᱡᱟᱹᱱᱤᱡ᱾ ᱛᱚ ᱯᱷᱳᱱ ᱥᱩᱨ ᱨᱮ ᱦᱚᱛᱮᱡ ᱛᱮ ᱪᱤᱠᱟ ᱵᱟᱲᱟᱜ ᱠᱟᱱᱟᱭ, ᱡᱮᱢᱚᱱ ᱵᱟᱭ ᱵᱩᱡᱟ ᱪᱮᱫ ᱦᱚᱸ᱾ ᱦᱮᱸ ᱪᱮ ᱥᱳᱱᱟ, ᱦᱮᱸ ᱪᱮ? ᱦᱟᱱᱛᱮ ᱞᱤᱧ ᱪᱟᱞᱟᱜᱼᱟ, ᱯᱷᱟᱸᱠᱟ ᱥᱮᱫ ᱞᱤᱧ ᱪᱟᱞᱟᱜᱼᱟ, ᱠᱚᱭᱚᱜ ᱵᱟᱲᱟᱭᱟᱞᱤᱧ ᱚᱱᱟ ᱠᱚᱨᱮ, ᱦᱮᱸ ᱵᱟᱝ? ᱠᱚᱭᱚᱜ ᱵᱟᱲᱟᱭᱟ ᱵᱟᱝ? ᱪᱮᱫ ᱞᱮᱠᱟ ᱠᱚᱭᱚᱜ ᱵᱟᱲᱟᱭᱮᱫᱟ? ᱳ ᱥᱳᱱᱟ, ᱯᱷᱟᱸᱠᱟ ᱥᱮᱫ ᱞᱟᱝ ᱪᱟᱞᱟᱜᱼᱟ, ᱯᱷᱟᱸᱠᱟ ᱥᱮᱫ᱾ ᱪᱟᱞᱟᱜ ᱟᱞᱟᱝ᱾ ᱪᱟᱞᱟᱜ᱾ ᱚᱱᱛᱮ ᱞᱮ ᱪᱟᱞᱟᱣ ᱞᱮᱱ ᱜᱮ ᱯᱷᱟᱸᱠᱟ ᱥᱮᱫ᱾ ᱱᱚᱜᱼᱚᱭ ᱚᱱᱚᱛᱮ ᱨᱮᱞᱤᱧ ᱫᱩᱲᱩᱵ ᱟᱠᱟᱱᱟ, ᱵᱟᱵᱟᱭ ᱠᱚᱭᱚᱜ ᱵᱟᱲᱟᱭᱮᱫᱟ᱾ ᱚᱱᱟ ᱠᱚᱨᱮ ᱜᱤᱫᱽᱨᱟᱹ ᱠᱚ ᱠᱷᱮᱞ ᱠᱟᱱᱟ ᱠᱚ, ᱰᱟᱝᱨᱤ ᱠᱚ ᱢᱮᱱᱟᱜ ᱠᱚᱣᱟ, ᱫᱟᱨᱮ ᱠᱚᱭ ᱫᱤᱥᱟᱹᱭᱮᱫᱟ, ᱥᱤᱢ ᱠᱚᱭ ᱠᱚᱭᱚᱜ ᱵᱟᱲᱟᱭᱮᱫ ᱠᱚᱣᱟ᱾ ᱵᱷᱤᱰᱤᱭᱳ ᱡᱩᱫᱤ ᱯᱮ ᱠᱩᱥᱤᱭᱟᱜ ᱛᱟᱞᱮᱭᱟ, ᱞᱟᱭᱤᱠ ᱠᱟᱛᱟᱞᱮ ᱯᱮ, ᱥᱟᱵᱥᱠᱨᱟᱭᱤᱵ ᱠᱟᱛᱟᱞᱮ ᱯᱮ᱾